sale of regulated goods policy. ᱢᱚᱛᱞᱚᱵ ᱱᱩᱭ ᱢᱮᱱᱫᱟ, ᱤᱭᱩᱴᱩᱵᱽ ᱩᱱᱤ ᱞᱩᱲᱩ ᱜᱚᱭᱮ ᱢᱮᱛᱟᱭ ᱠᱟᱱᱟ ᱡᱮ ᱵᱚᱞᱮ ᱟᱢ ᱠᱚᱢᱤᱭᱩᱱᱤᱴᱤ ᱜᱟᱭᱤᱰᱞᱟᱭᱤᱱ ᱤᱭᱩᱴᱩᱵᱽ ᱨᱮᱱᱟᱜ ᱵᱟᱢ ᱯᱷᱚᱞᱳᱭᱮᱫ ᱠᱟᱱᱟ, ᱩᱞᱴᱟᱹ ᱯᱟᱞᱴᱟ ᱜᱮᱢ ᱮᱢ ᱯᱨᱚᱢᱳᱥᱚᱱᱮᱫ ᱠᱟᱱᱟ, ᱱᱚᱣᱟ ᱫᱚ ᱮᱠᱫᱚᱢ ᱜᱟᱞᱟᱛ ᱮᱢ ᱠᱟᱹᱢᱤᱭᱮᱫ ᱠᱟᱱᱟ᱾ ᱛᱚ ᱡᱚᱦᱟᱨ ᱜᱮ ᱥᱟᱱᱟᱢ ᱜᱟᱛᱮ ᱠᱚ, ᱚᱠᱟ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸᱯᱮ ᱧᱮᱞ ᱫᱟᱲᱮᱧ ᱠᱟᱱ ᱜᱮᱭᱟ, ᱡᱷᱟᱠᱟᱥ ᱜᱮ ᱢᱤᱱᱟᱹᱧᱟ᱾ ᱛᱚ ᱭᱟᱨ ᱜᱟᱛᱮ ᱠᱚ, ᱱᱚᱣᱟ ᱵᱷᱤᱰᱤᱭᱳ ᱨᱮ ᱛᱮᱦᱮᱧ ᱤᱧ ᱵᱟᱲᱟᱭ ᱦᱚᱪᱚ ᱯᱮᱭᱟ ᱡᱮ ᱵᱚᱞᱮ ᱮᱥᱴᱤ ᱦᱮᱨᱮᱞᱟᱜ ᱡᱟᱦᱟᱸ ᱪᱮᱱᱮᱞ ᱰᱮᱴ ᱤᱡ ᱵᱮᱠ ᱰᱤᱞᱤᱴ ᱮᱱ ᱛᱟᱭᱟ᱾ ᱱᱟᱦᱟᱜ ᱮᱥᱴᱤ ᱦᱮᱨᱮᱞ ᱫᱚ ᱞᱚᱵᱚ ᱦᱟᱸᱥᱫᱟᱭ ᱫᱚᱥᱮ ᱠᱟᱱ ᱛᱟᱦᱮᱱᱟ, ᱢᱮᱱᱠᱷᱟᱱ ᱱᱚᱣᱟ ᱛᱤᱱᱟᱹᱜ ᱜᱟᱱ ᱥᱟᱹᱨᱤᱭᱟ ᱛᱤᱱᱟᱹᱜ ᱜᱟᱱ ᱠᱷᱟᱹᱞᱤᱭᱟ ᱚᱱᱟ ᱢᱟᱵᱚᱱ ᱟᱸᱡᱚᱢ ᱪᱩᱠᱟᱹᱣ ᱠᱟᱜ ᱜᱮᱭᱟ᱾ ᱢᱮᱱᱠᱷᱟᱱ ᱟᱥᱚᱞ ᱜᱷᱚᱴᱱᱟ, ᱟᱥᱚᱞ ᱠᱟᱛᱷᱟ ᱫᱚ ᱱᱚᱣᱟ ᱠᱟᱱᱟ ᱜᱟᱛᱮ ᱠᱚ, ᱡᱮ ᱵᱚᱞᱮ ᱤᱭᱩᱴᱩᱵᱽ ᱩᱱᱤ ᱱᱟᱦᱟᱜ ᱯᱷᱤᱰᱵᱮᱠ ᱮ ᱮᱢᱟᱣᱟᱫ ᱠᱚ ᱛᱟᱦᱮᱱᱟ ᱥᱮ ᱵᱟᱝ, ᱥᱟᱶᱛᱮ ᱩᱱᱤ ᱱᱟᱦᱟᱜ ᱟᱨᱦᱚᱸ ᱜᱮᱢ ᱮ ᱯᱨᱚᱢᱳᱥᱚᱱᱮᱫ ᱠᱟᱱ ᱛᱟᱦᱮᱱᱟ, ᱱᱚᱝᱠᱟ ᱵᱟᱲᱟᱭᱚᱜ ᱠᱟᱱᱟ᱾ ᱟᱨ ᱱᱚᱣᱟ ᱵᱷᱤᱰᱤᱭᱳ ᱨᱮ ᱛᱤᱦᱤᱧ ᱮᱥᱴᱤ ᱦᱮᱨᱮᱞᱟᱜ ᱡᱟᱦᱟᱸ ᱢᱮᱞ ᱠᱟᱱᱟ, ᱢᱮᱞ ᱦᱚᱸᱵᱚᱱ ᱪᱮᱠ ᱛᱟᱭᱟ, ᱥᱮ ᱞᱩᱲᱩ ᱜᱚᱭᱟᱜ ᱡᱟᱦᱟᱸ ᱢᱮᱞ ᱠᱟᱱᱟ, ᱞᱩᱲᱩ ᱜᱚᱭᱟᱜ ᱢᱮᱞ ᱦᱚᱸᱵᱚᱱ ᱪᱮᱠ ᱛᱟᱭᱟ᱾ ᱠᱟᱨᱚᱱ ᱪᱮᱫᱟᱜ ᱥᱮ ᱟᱯᱮ ᱯᱮ ᱵᱟᱲᱟᱭ ᱜᱮᱭᱟ, ᱱᱤᱭᱟᱹ ᱞᱟᱦᱟᱨᱮ ᱞᱩᱲᱩ ᱜᱚᱭᱟᱜ ᱪᱮᱱᱮᱞ ᱦᱚᱸ ᱰᱤᱞᱤᱴ ᱪᱩᱠᱟᱹᱣ ᱟᱠᱟᱱ ᱜᱮᱭᱟ, ᱥᱮ ᱥᱴᱨᱟᱭᱤᱠ ᱠᱚᱦᱚᱸ ᱦᱮᱡ ᱵᱟᱲᱟ ᱠᱟᱣᱫᱮ ᱜᱮᱭᱟ᱾ ᱛᱚᱵᱮ ᱛᱮᱦᱮᱧ ᱱᱚᱣᱟ ᱵᱷᱤᱰᱤᱭᱳ ᱨᱮᱵᱚᱱ ᱵᱟᱲᱟᱭ ᱫᱟᱲᱮᱭᱟᱜᱼᱟ ᱟᱨ ᱯᱨᱚᱢᱟᱱ ᱥᱮᱞᱮᱫ ᱵᱩᱡᱷᱟᱹᱣ ᱩᱛᱟᱹᱨᱟᱵᱚᱱ, ᱠᱞᱤᱭᱟᱨ ᱩᱛᱟᱹᱨᱚᱜᱼᱟ ᱵᱚᱱ ᱡᱮ ᱥᱟᱹᱨᱤᱜᱮ ᱮᱥᱴᱤ ᱦᱮᱨᱮᱞ ᱫᱚ ᱜᱮᱢ ᱯᱨᱚᱢᱳᱥᱚᱱ ᱠᱷᱟᱹᱛᱤᱨ ᱛᱮ ᱥᱴᱨᱟᱭᱤᱠ ᱦᱮᱡ ᱟᱫᱮ ᱛᱟᱦᱮᱱᱟ, ᱥᱮ ᱵᱷᱤᱰᱤᱭᱳ ᱠᱚ ᱨᱤᱢᱩᱵᱷ ᱞᱮᱫ ᱛᱟᱭᱟ, ᱥᱮ ᱮᱢᱚᱱ ᱠᱤ ᱱᱚᱝᱠᱟ ᱧᱮᱞ ᱞᱮᱱᱟ ᱪᱮᱱᱮᱞ ᱦᱚᱸᱠᱚ ᱰᱤᱞᱤᱴ ᱟᱠᱟᱫ ᱛᱟᱭᱟ᱾ ᱱᱚᱣᱟ ᱮᱠᱫᱚᱢ ᱥᱟᱹᱨᱤ ᱠᱟᱛᱷᱟ ᱠᱟᱱᱟ, 100% ᱨᱤᱭᱮᱞ ᱠᱟᱛᱷᱟ ᱠᱟᱱᱟ᱾ ᱟᱨ ᱮᱥᱴᱤ ᱦᱮᱨᱮᱞ ᱫᱚ ᱪᱮᱫ ᱪᱤᱠᱟᱹᱭᱮᱫᱟ? ᱞᱚᱵᱚ ᱦᱟᱸᱥᱫᱟ ᱜᱮ ᱱᱟᱦᱟᱜ ᱱᱚᱣᱟ ᱨᱮᱱᱟᱜ ᱫᱩᱥᱤᱫᱟᱨ ᱫᱚᱭ ᱴᱷᱮᱨᱟᱣ ᱤᱫᱤ ᱠᱟᱱᱟᱭ᱾ ᱛᱚᱵᱮ ᱱᱚᱣᱟ ᱫᱚ ᱜᱟᱞᱟᱛ ᱜᱮᱭᱟ ᱵᱟᱭ? ᱛᱤᱦᱤᱧ ᱯᱨᱚᱢᱟᱱ ᱥᱮᱞᱮᱫ ᱵᱟᱲᱟᱭ ᱦᱚᱪᱚ ᱵᱚᱱᱟᱹᱧ, ᱧᱮᱞ ᱦᱚᱪᱚ ᱵᱚᱱᱟᱹᱧ, ᱡᱤᱢᱮᱞ ᱵᱚᱱ ᱧᱮᱞ ᱛᱟᱹᱠᱤᱱᱟ ᱵᱟᱱᱟ ᱦᱚᱲᱟᱜ, ᱞᱩᱲᱩ ᱜᱚᱭᱟ ᱟᱨ ᱮᱥᱴᱤ ᱦᱮᱨᱮᱞᱟᱜ, ᱴᱷᱤᱠ ᱜᱮᱭᱟ? ᱛᱚ ᱚᱱᱟᱛᱤᱧ ᱢᱮᱱᱟ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱵᱷᱤᱰᱤᱭᱳ ᱫᱚ ᱥᱮᱭᱟᱨ ᱛᱟᱵᱚᱱ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱜᱟᱛᱮ ᱠᱚ, ᱪᱚᱞᱚ ᱮᱱᱠᱷᱟᱱ ᱢᱮᱱ ᱢᱩᱫᱽᱫᱟ ᱨᱮᱱᱟᱜ ᱵᱚᱱ ᱠᱟᱛᱷᱟ ᱞᱮᱱ ᱜᱮ᱾ ᱟᱯᱮ ᱡᱟᱦᱟᱸ ᱞᱮᱠᱟ ᱯᱮ ᱵᱟᱲᱟᱭ ᱠᱟᱜ ᱛᱟᱦᱮᱱᱟ ᱡᱮ ᱵᱚᱞᱮ ᱞᱚᱵᱚ ᱦᱟᱸᱥᱫᱟ ᱮᱥᱴᱤ ᱦᱮᱨᱮᱞᱟᱜ ᱪᱮᱱᱮᱞ ᱮ ᱰᱤᱞᱤᱴ ᱦᱚᱪᱚ ᱠᱟᱜᱼᱟ, ᱢᱮᱱᱠᱷᱟᱱ ᱵᱟᱝ᱾ ᱥᱯᱚᱥᱴᱚ ᱵᱷᱟᱵᱮ ᱛᱮᱦᱮᱧ ᱠᱞᱤᱭᱟᱨ ᱩᱛᱟᱹᱨᱚᱜ ᱯᱮ, ᱵᱟᱲᱟᱭ ᱩᱛᱟᱹᱨᱚᱜ ᱯᱮ ᱡᱮ ᱵᱚᱞᱮ ᱥᱟᱹᱨᱤᱜᱮ ᱮᱥᱴᱤ ᱦᱮᱨᱮᱞᱟᱜ ᱡᱟᱦᱟᱸ ᱥᱮᱠᱮᱱᱰ ᱪᱮᱱᱮᱞ ᱛᱟᱦᱮᱸ ᱠᱟᱱᱟ ᱰᱮᱰ ᱤᱡ ᱵᱮᱠ, ᱱᱟᱦᱟᱜ ᱚᱱᱟ ᱫᱚ ᱰᱤᱞᱤᱴ ᱪᱩᱠᱟᱹᱣ ᱠᱟᱱᱟ ᱱᱚᱣᱟ ᱠᱷᱟᱹᱛᱤᱨ ᱛᱮ ᱡᱮ ᱵᱚᱞᱮ ᱩᱱᱤ ᱜᱮᱢ ᱮ ᱯᱨᱚᱢᱳᱥᱚᱱᱮᱫ ᱠᱟᱱ ᱛᱟᱦᱮᱱᱟ᱾ ᱵᱩᱡᱷᱟᱹᱣ ᱫᱟᱯᱮ? ᱜᱮᱢ ᱯᱨᱚᱢᱳᱥᱚᱱ ᱠᱷᱟᱹᱛᱤᱨ ᱛᱮᱜᱮ ᱩᱱᱤᱭᱟᱜ ᱪᱮᱱᱮᱞ ᱫᱚ ᱰᱤᱞᱤᱴ ᱠᱟᱱᱟ᱾ ᱥᱯᱚᱥᱴᱚ ᱵᱷᱟᱵᱮ ᱛᱮᱦᱮᱧ ᱠᱞᱤᱭᱟᱨ ᱩᱛᱟᱹᱨᱚᱜ ᱯᱮ, ᱵᱩᱡᱷᱟᱹᱣ ᱩᱛᱟᱹᱨᱚᱜ ᱯᱮ᱾ ᱞᱟᱥᱴ ᱮᱱᱰ ᱯᱷᱟᱥᱴ ᱵᱷᱤᱰᱤᱭᱳ ᱠᱟᱱᱟ ᱱᱚᱣᱟ ᱮᱥᱴᱤ ᱦᱮᱨᱮᱞᱟᱜ ᱵᱟᱨᱮᱛᱮ, ᱱᱚᱣᱟ ᱵᱟᱨᱮᱛᱮ, ᱪᱮᱱᱮᱞ ᱰᱤᱞᱤᱴ ᱵᱟᱨᱮᱛᱮ, ᱴᱷᱤᱠ ᱜᱮᱭᱟ? ᱱᱚᱣᱟ ᱨᱮᱯᱮ ᱠᱞᱤᱭᱟᱨ ᱩᱛᱟᱹᱨᱚᱜᱼᱟ, ᱵᱩᱡᱷᱟᱹᱣ ᱩᱛᱟᱹᱨᱚᱜ ᱯᱮ ᱴᱷᱤᱠᱟᱹᱱ ᱴᱷᱤᱠ ᱪᱮᱫ ᱠᱟᱱᱟ ᱵᱟᱝ ᱠᱟᱱᱟ᱾ ᱠᱟᱨᱚᱱ ᱢᱮᱞ ᱡᱤᱢᱮᱞ ᱢᱟᱫᱽᱫᱷᱚᱢ ᱛᱮ ᱛᱮᱦᱮᱧ ᱵᱩᱡᱷᱟᱹᱣ ᱯᱮᱭᱟ᱾ ᱟᱵᱚ ᱚᱱᱟ ᱧᱮᱞ ᱵᱩᱡᱷᱟᱹᱣ ᱞᱟᱹᱜᱤᱫ ᱛᱮ ᱛᱮᱦᱮᱧ ᱥᱠᱤᱢ ᱨᱮ ᱪᱟᱞᱟᱜ ᱦᱩᱭᱩᱜ ᱛᱟᱵᱚᱱᱟ᱾ ᱥᱠᱤᱢ ᱨᱮᱵᱚᱱ ᱪᱟᱞᱟᱜᱼᱟ ᱟᱨ ᱚᱱᱟ ᱨᱮᱱᱟᱜ ᱯᱚᱞᱚᱥᱤ ᱡᱮᱴᱟ ᱢᱮᱱᱟᱜᱼᱟ, ᱠᱚᱢᱤᱭᱩᱱᱤᱴᱤ ᱜᱟᱭᱤᱰᱞᱟᱭᱤᱱ, ᱚᱱᱟ ᱵᱚᱱ ᱪᱮᱠᱟ᱾ ᱞᱩᱲᱩ ᱜᱚᱭ ᱡᱟᱦᱟᱸ ᱥᱴᱨᱟᱭᱤᱠ ᱦᱮᱡ ᱟᱫᱮ ᱛᱟᱦᱮᱱᱟ, ᱪᱮᱫ ᱠᱷᱟᱹᱛᱤᱨ ᱛᱮ ᱦᱮᱡ ᱟᱫᱮ ᱠᱟᱱ ᱛᱟᱦᱮᱱᱟ, ᱚᱱᱟ ᱦᱚᱸᱵᱚᱱ ᱧᱮᱞᱟ᱾ ᱟᱨ ᱮᱥᱴᱤ ᱦᱮᱨᱮᱞ ᱡᱟᱦᱟᱸ ᱫᱚ ᱰᱮᱰ ᱤᱡ ᱵᱮᱠ ᱪᱮᱱᱮᱞ ᱨᱮ ᱡᱟᱦᱟᱸ ᱠᱚᱢᱤᱭᱩᱱᱤᱴᱤ ᱜᱟᱭᱤᱰᱞᱟᱭᱤᱱ ᱯᱚᱞᱤᱥᱤ ᱜᱟᱭᱤᱰᱞᱟᱭᱤᱱ ᱛᱟᱦᱮᱱᱟ, ᱚᱱᱟ ᱦᱮᱡ ᱟᱫᱮ ᱛᱟᱦᱮᱱᱟ᱾ ᱛᱚ ᱱᱚᱣᱟ ᱨᱮᱱᱟᱜ ᱢᱮᱞ ᱡᱩᱞ ᱚᱠᱟ ᱞᱮᱠᱟ ᱧᱮᱞᱚᱜ ᱠᱟᱱᱟ ᱥᱮ ᱵᱟᱝ, ᱥᱮ ᱞᱚᱵᱚ ᱦᱟᱸᱥᱫᱟ ᱜᱮ ᱰᱤᱞᱤᱴ ᱟᱠᱟᱫ ᱛᱟᱭᱟ, ᱚᱱᱟ ᱵᱚᱱ ᱪᱮᱠ ᱟᱹᱭᱠᱟᱹᱣᱟ᱾ ᱛᱮᱦᱮᱧ ᱱᱚᱣᱟ ᱨᱮᱵᱚᱱ ᱯᱨᱚᱢᱟᱱ ᱩᱛᱟᱹᱨᱚᱜᱼᱟ᱾ ᱛᱮᱦᱮᱧ ᱯᱨᱩᱯᱷ ᱥᱮᱞᱮᱫ ᱛᱮᱦᱮᱧ ᱞᱟᱹᱭ ᱟᱵᱚᱱᱟ, ᱟᱯᱮ ᱢᱩᱪᱟᱹᱫ ᱦᱟᱹᱨᱤᱡ ᱧᱮᱞ ᱛᱟᱵᱚᱱ ᱯᱮ ᱵᱷᱤᱰᱤᱭᱳ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ᱾ ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱟᱵᱚ ᱢᱮᱱ ᱥᱠᱨᱤᱱ ᱨᱮᱵᱚᱱ ᱪᱟᱞᱟᱣ ᱞᱮᱱ ᱜᱮ ᱟᱨ ᱵᱚᱱ ᱠᱟᱛᱷᱟᱜ ᱠᱟᱱᱟ᱾ ᱛᱚ ᱜᱟᱛᱮ ᱠᱚ, ᱟᱯᱮ ᱥᱯᱚᱥᱴᱚ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ST ᱦᱮᱨᱮᱞᱟᱜ ᱪᱮᱱᱮᱞ ᱠᱟᱱᱟ, ᱡᱟᱦᱟᱸ ᱫᱚ ᱥᱮᱠᱮᱱᱰ ᱪᱮᱱᱮᱞ, ᱰᱮᱰ is bag. ᱱᱚᱰᱮ ᱪᱮᱫ ᱚᱞ ᱢᱮᱱᱟᱜᱼᱟ? ᱦᱟᱭ, ᱰᱮᱰ is bag, ᱴᱷᱤᱠ ᱜᱮᱭᱟ᱾ ᱱᱚᱣᱟ ᱛᱤᱱᱟᱹᱜ ᱛᱟᱹᱨᱤᱠᱷ ᱨᱮᱱᱟᱜ ᱠᱟᱱᱟ? 12 ᱡᱩᱞᱟᱭ ᱨᱮᱱᱟᱜ ᱠᱟᱱᱟ, ᱴᱷᱤᱠ ᱜᱮᱭᱟ, 12 ᱡᱩᱞᱟᱭ ᱨᱮᱱᱟᱜ ᱠᱟᱱᱟ᱾ ᱱᱚᱰᱮ ᱟᱨᱟᱜ ᱪᱤᱱᱦᱟᱹ ᱡᱟᱦᱟᱸ ᱫᱚ ᱫᱟᱜᱽ ᱤᱧ ᱮᱢ ᱠᱟᱣᱫᱟ, ᱢᱟᱨᱠ ᱤᱧ ᱮᱢ ᱠᱟᱣᱫᱟ, ᱟᱯᱮ ᱧᱮᱞ ᱫᱟᱲᱮᱭᱟᱜᱼᱟ ᱯᱮ ᱱᱚᱰᱮ, ᱥᱮᱞ ᱚᱯᱷ ᱨᱮᱜᱩᱞᱮᱴᱮᱰ ᱜᱩᱰᱥ ᱯᱚᱞᱤᱥᱤ᱾ ᱧᱮᱞ ᱫᱟᱯᱮ, ᱱᱚᱣᱟ ᱡᱟᱦᱟᱸ ᱯᱚᱞᱤᱥᱤ ᱯᱮ ᱧᱮᱞᱮᱫ ᱠᱟᱱᱟ ᱜᱟᱛᱮ ᱠᱚ, ᱱᱚᱣᱟ ᱫᱚ ᱜᱮᱢ ᱡᱩᱫᱤᱢ ᱯᱨᱚᱢᱳᱥᱚᱱ ᱞᱮᱠᱷᱟᱡ, ᱵᱩᱡᱷᱟᱹᱣ ᱫᱟᱯᱮ, ᱜᱮᱢ ᱡᱩᱫᱤᱢ ᱯᱨᱚᱢᱳᱥᱚᱱ ᱞᱮᱠᱷᱟᱡ ᱱᱚᱣᱟ ᱯᱚᱞᱤᱥᱤ ᱫᱚᱢ ᱧᱟᱢᱟ᱾ ᱴᱷᱤᱠ ᱱᱚᱝᱠᱟ ᱜᱮ ᱠᱤᱪᱷᱩ ᱫᱤᱱ, ᱢᱤᱫ ᱥᱟᱞ ᱞᱟᱦᱟ ᱨᱮᱱᱟᱜ ᱠᱟᱛᱷᱟ, 2024 ᱨᱮᱱᱟᱜ ᱠᱟᱛᱷᱟ ᱠᱟᱱᱟ, ᱱᱩᱭ ᱞᱩᱲᱩ ᱜᱟᱹᱭ ᱦᱚᱸ ᱜᱮᱢᱮ ᱯᱨᱚᱢᱳᱥᱚᱱ ᱞᱮᱫᱟ, ᱟᱨ ᱜᱮᱢ ᱯᱨᱚᱢᱳᱥᱚᱱ ᱠᱷᱟᱹᱛᱤᱨ ᱛᱮ ᱤᱭᱩᱴᱩᱵᱽ ᱠᱳᱢᱯᱟᱱᱤ ᱱᱟᱦᱟᱜ ᱩᱱᱤ ᱥᱴᱨᱟᱭᱤᱠ ᱮ ᱮᱢᱟᱣᱟᱫᱮ ᱛᱟᱦᱮᱱᱟ᱾ ᱱᱟᱦᱟᱜ ᱩᱱᱤ ᱦᱚᱸ ᱱᱚᱝᱠᱟ ᱜᱮ ᱴᱷᱤᱠ ᱠᱚᱢᱤᱭᱩᱱᱤᱴᱤ ᱜᱟᱭᱤᱰᱞᱟᱭᱤᱱ ᱥᱴᱨᱟᱭᱤᱠ ᱮ ᱧᱟᱢ ᱞᱮᱫᱟ᱾ ᱡᱟᱦᱟᱸ ᱯᱮ ᱧᱮᱞ ᱫᱟᱲᱮᱭᱟᱜ ᱠᱟᱱᱟ, ST ᱦᱮᱨᱮᱞ ᱮ ᱩᱫᱩᱜ ᱟᱠᱟᱫᱼᱟ ᱱᱟᱦᱟᱜ ᱥᱮᱞ ᱚᱯᱷ ᱨᱮᱜᱩᱞᱮᱴᱮᱰ ᱜᱩᱰᱥ ᱯᱚᱞᱤᱥᱤ, ᱴᱷᱤᱠ ᱜᱮᱭᱟ, ᱥᱮᱢ ᱴᱩ ᱥᱮᱢ᱾ ᱱᱚᱣᱟ ᱡᱟᱦᱟᱸ ᱞᱚᱵᱚ ᱦᱟᱸᱥᱫᱟᱣᱟᱜ ᱵᱷᱤᱰᱤᱭᱳ ᱡᱟᱵᱮ ᱟᱯᱞᱳᱰ ᱠᱮᱫᱟ, ᱟᱨ ᱟᱯᱞᱳᱰ ᱛᱟᱭᱚᱢ ᱤᱭᱩᱴᱩᱵᱽ ᱪᱮᱫ ᱪᱤᱠᱟ ᱠᱮᱫᱟ? ST ᱦᱮᱨᱮᱞ ᱵᱚᱭᱦᱟᱣᱟᱜ ᱱᱟᱦᱟᱜ ᱡᱟᱦᱟᱸ ᱵᱷᱤᱰᱤᱭᱳ ᱠᱟᱱᱟ, ᱚᱱᱟᱭ ᱨᱤᱢᱩᱵᱷ ᱠᱮᱫ ᱛᱟᱭᱟ᱾ ᱨᱤᱢᱩᱵᱷ ᱛᱟᱭᱚᱢ ᱥᱴᱨᱟᱭᱤᱠ ᱮ ᱮᱢᱟᱣᱟᱫᱮᱭᱟ, ᱨᱤᱢᱩᱵᱷ ᱠᱮᱫᱟᱭ, ᱥᱴᱨᱟᱭᱤᱠ ᱮ ᱮᱢᱟᱣᱟᱫᱮᱭᱟ᱾ ᱮᱵᱟᱨ ᱥᱴᱨᱟᱭᱤᱠ ᱧᱟᱢ ᱛᱟᱭᱚᱢ ST ᱦᱮᱨᱮᱞ ᱵᱚᱭᱦᱟ ᱪᱮᱫ ᱪᱤᱠᱟ ᱠᱮᱫᱟ? ᱤᱭᱩᱴᱩᱵᱽ ᱩᱞᱴᱟᱹᱣ ᱛᱮ ᱱᱟᱦᱟᱜ ᱯᱷᱤᱰᱵᱮᱠ ᱮ ᱮᱢᱟᱣᱟᱭ ᱠᱟᱱᱟ, ᱵᱩᱡᱷᱟᱹᱣ ᱫᱟᱯᱮ? ᱟᱫᱚ ᱟᱭᱟᱜ ᱜᱟᱹᱨᱢᱤ ᱡᱟᱦᱟᱸ ᱠᱟᱱᱟ, ᱟᱭᱟᱜ ᱮᱴᱤᱴᱤᱭᱩᱰ ᱡᱟᱦᱟᱸ ᱠᱟᱱᱟ, ᱟᱭᱟᱜ ᱜᱟᱹᱨᱢᱤ ᱮᱴᱤᱴᱤᱭᱩᱰ ᱠᱷᱟᱹᱛᱤᱨ ᱛᱮ ᱛᱮᱦᱮᱧ ᱪᱮᱱᱮᱞ ᱮ ᱟᱫ ᱠᱟᱜᱼᱟ᱾ ᱱᱚᱣᱟ ᱠᱟᱱ ᱜᱮᱭᱟ ᱥᱟᱪᱟᱭ᱾ ᱠᱟᱨᱚᱱ ᱪᱮᱫᱟᱜ ᱤᱧ ᱢᱮᱱᱫᱟ ᱜᱟᱛᱮ ᱠᱚ, ᱡᱮ ᱵᱚᱞᱮ ᱩᱱᱤ ᱤᱭᱩᱴᱩᱵᱽ ᱯᱷᱤᱰᱵᱮᱠ ᱡᱩᱫᱤ ᱵᱟᱭ ᱮᱢᱟᱭ ᱠᱷᱟᱡ, ᱟᱨᱮ ᱵᱚᱭᱦᱟ, ᱟᱢ ᱜᱮᱢ ᱮᱢ ᱯᱨᱚᱢᱳᱥᱚᱱᱮᱫ ᱠᱟᱱᱟ, ᱴᱷᱤᱠ ᱜᱮᱭᱟ, ᱛᱚᱵᱮ ᱤᱭᱩᱴᱩᱵᱽ ᱡᱟᱵᱮ ᱢᱟᱱᱟᱭᱮᱫ ᱢᱮᱭᱟ ᱜᱮᱢ ᱟᱞᱚᱢ ᱯᱨᱚᱢᱳᱥᱚᱱᱟ, ᱜᱮᱢ ᱯᱨᱚᱢᱳᱥᱚᱱ ᱠᱷᱟᱹᱛᱤᱨ ᱛᱮ ᱟᱢᱟᱜ ᱤᱱᱟᱹ ᱚᱥᱩᱵᱤᱫᱷᱟ ᱦᱩᱭᱩᱜ ᱠᱟᱱᱟ, ᱟᱨᱦᱚᱸ ᱩᱞᱴᱟᱹᱣ ᱛᱮ ᱤᱭᱩᱴᱩᱵᱽ ᱜᱮ ᱟᱨᱦᱚᱸᱢ ᱫᱷᱟᱢᱠᱟᱣ ᱤᱫᱤ ᱠᱟᱱᱟ, ᱯᱷᱤᱰᱵᱮᱠ ᱮᱢ ᱮᱢᱟᱭ ᱠᱟᱱᱟ, ᱦᱟᱱᱠᱟ ᱱᱟᱝᱠᱟᱢ ᱢᱮᱛᱟᱣᱟᱭ ᱠᱟᱱᱟ, ᱟᱫᱚ ᱤᱭᱩᱴᱩᱵᱽ ᱫᱚᱭ ᱵᱟᱹᱜᱤᱭᱟᱢᱟ? ᱛᱤᱥ ᱦᱚᱸ ᱵᱟᱭ ᱵᱟᱹᱜᱤᱭᱟᱢᱟ᱾ ᱴᱷᱤᱠ ᱱᱩᱭ ᱥᱟᱛᱮ ᱦᱚᱸ ᱱᱚᱝᱠᱟ ᱜᱮ ᱦᱩᱭ ᱠᱟᱱᱟ᱾ ᱡᱮᱢᱚᱱ ᱯᱮ ᱧᱮᱞ ᱫᱟᱲᱮᱭᱟᱜ ᱠᱟᱱᱟ ᱡᱮ ᱡᱟᱦᱟᱸ ᱯᱚᱞᱤᱥᱤ, ᱡᱟᱦᱟᱸ ᱠᱚᱢᱤᱭᱩᱱᱤᱴᱤ ᱜᱟᱭᱤᱰᱞᱟᱭᱤᱱ ᱡᱟᱦᱟᱸ ᱵᱟᱭ ᱯᱷᱚᱞᱳ ᱟᱠᱟᱫᱼᱟ, ᱚᱱᱟ ᱠᱷᱟᱹᱛᱤᱨ ᱛᱮ ᱛᱮᱦᱮᱧ ᱪᱮᱱᱮᱞ ᱠᱚ ᱚᱴᱟᱝ ᱟᱠᱟᱫ ᱛᱟᱭᱟ᱾ ᱱᱚᱣᱟ ᱠᱟᱱ ᱜᱮᱭᱟ ᱥᱟᱪᱟᱭ᱾ ᱛᱚ ᱪᱚᱞᱚ ᱮᱱᱠᱷᱟᱱ ᱜᱟᱛᱮ ᱠᱚ, ᱥᱟᱶ ᱥᱟᱶᱛᱮ ᱞᱩᱲᱩ ᱜᱚᱭᱟᱜ ᱡᱟᱦᱟᱸ ᱡᱤᱢᱮᱞ ᱠᱟᱱᱟ, ᱞᱩᱲᱩ ᱜᱚᱭᱟᱜ ᱡᱤᱢᱮᱞ ᱦᱚᱸᱵᱚᱱ ᱧᱮᱞᱟ ᱡᱮ 2024 ᱥᱟᱞ ᱨᱮ ᱱᱟᱦᱟᱜ ᱪᱮᱫ ᱞᱮᱠᱟ ᱠᱚᱢᱤᱭᱩᱱᱤᱴᱤ ᱜᱟᱭᱤᱰᱞᱟᱭᱤᱱ ᱦᱮᱡ ᱤᱫᱤ ᱛᱟᱦᱮᱱᱟ, ᱪᱮᱫ ᱠᱷᱟᱹᱛᱤᱨ ᱛᱮ, ᱤᱧ ᱚᱱᱟ ᱦᱚᱸᱧ ᱞᱟᱹᱭ ᱯᱮᱭᱟ᱾ ᱪᱚᱞᱚ ᱵᱚᱱ ᱧᱮᱞ ᱞᱮᱛᱟᱭ ᱜᱮ᱾ ᱱᱚᱰᱮ ᱯᱮ ᱧᱮᱞ ᱫᱟᱲᱮᱭᱟᱜ ᱠᱟᱱᱟ, ᱱᱚᱜᱼᱚᱭ ᱱᱚᱰᱮ ᱡᱩᱢ ᱧᱚᱜ ᱠᱟᱛᱮ ᱧᱮᱞ ᱯᱮ ᱱᱟᱦᱟᱜ, ᱱᱚᱜᱼᱚᱭ ᱥᱮᱞ ᱚᱯᱷ ᱨᱮᱜᱩᱞᱮᱴᱮᱰ ᱜᱩᱰᱥ ᱯᱚᱞᱤᱥᱤ᱾ ᱱᱟᱦᱟᱜ ᱱᱩᱭ ᱞᱩᱲᱩ ᱜᱟᱹᱭ ᱦᱚᱸ ᱜᱮᱢ ᱮ ᱯᱨᱚᱢᱳᱥᱚᱱᱮᱫ ᱠᱟᱱ ᱛᱟᱦᱮᱱᱟ ᱜᱟᱛᱮ ᱠᱚ᱾ ᱱᱚᱣᱟ ᱠᱟᱱ ᱜᱮᱭᱟ ᱥᱟᱪᱟᱭ᱾ ᱧᱮᱞ ᱫᱟᱲᱮᱭᱟᱜ ᱠᱟᱱᱟ ᱯᱮ ᱱᱚᱰᱮ 7 ᱱᱚᱵᱷᱮᱢᱵᱚᱨ 2024 ᱥᱟᱞ ᱨᱮ ᱜᱮᱢ ᱮ ᱯᱨᱚᱢᱳᱥᱚᱱ ᱞᱮᱫᱟ᱾ ᱱᱟᱦᱟᱜ ᱚᱱᱟ ᱫᱚ ᱵᱞᱚᱜ ᱪᱮᱱᱮᱞ ᱠᱟᱱ ᱛᱟᱭᱟ ᱞᱩᱲᱩ ᱜᱟᱹᱭᱟᱜ, ᱴᱷᱤᱠ ᱜᱮᱭᱟ, ᱦᱟᱭ ᱞᱩᱲᱩ ᱜᱟᱹᱭ ᱵᱞᱚᱜ, ᱴᱷᱤᱠ ᱜᱮᱭᱟ᱾ ᱤᱭᱩᱴᱩᱵᱽ ᱠᱳᱢᱯᱟᱱᱤ ᱠᱚᱢᱤᱭᱩᱱᱤᱴᱤ ᱜᱟᱭᱤᱰᱞᱟᱭᱤᱱ, ᱩᱱᱤ ᱠᱚᱢᱤᱭᱩᱱᱤᱴᱤ ᱜᱟᱭᱤᱰᱞᱟᱭᱤᱱ ᱵᱟᱭ ᱯᱷᱚᱞᱳ ᱞᱮᱫ ᱠᱷᱟᱹᱛᱤᱨ ᱛᱮ ᱱᱟᱦᱟᱜ ᱥᱴᱨᱟᱭᱤᱠ ᱮ ᱮᱢᱟᱣᱟᱫᱮ ᱛᱟᱦᱮᱱᱟ᱾ ᱟᱨ ᱱᱚᱰᱮ ᱥᱯᱚᱥᱴᱚ ᱥᱮᱢ ᱴᱩ ᱥᱮᱢ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱥᱮᱞ ᱚᱯᱷ ᱨᱮᱜᱩᱞᱮᱴᱮᱰ ᱜᱩᱰᱥ ᱯᱚᱞᱤᱥᱤ᱾ ᱢᱚᱛᱞᱚᱵ ᱱᱩᱭ ᱢᱮᱱᱫᱟ, ᱤᱭᱩᱴᱩᱵᱽ ᱩᱱᱤ ᱞᱩᱰᱩ ᱜᱚᱭ ᱢᱮᱛᱟᱭ ᱠᱟᱱᱟ ᱡᱮ ᱵᱚᱞᱮ ᱟᱢ ᱠᱚᱢᱤᱭᱩᱱᱤᱴᱤ ᱜᱟᱭᱤᱰᱞᱟᱭᱤᱱ ᱤᱭᱩᱴᱩᱵᱽ ᱨᱮᱱᱟᱜ ᱵᱟᱢ ᱯᱷᱚᱞᱳᱭᱮᱫ ᱠᱟᱱᱟ, ᱩᱞᱴᱟᱹ ᱯᱟᱞᱴᱟ ᱜᱮᱢ ᱮᱢ ᱯᱨᱚᱢᱳᱥᱚᱱᱮᱫ ᱠᱟᱱᱟ, ᱱᱚᱣᱟ ᱫᱚ ᱮᱠᱫᱚᱢ ᱜᱟᱞᱟᱛ ᱮᱢ ᱠᱟᱹᱢᱤᱭᱮᱫ ᱠᱟᱱᱟ᱾ ᱱᱚᱣᱟ ᱫᱚ ᱞᱩᱰᱩ ᱜᱚᱭᱟᱜ ᱡᱤᱢᱮᱞ ᱨᱮᱱᱟᱜ ᱡᱟᱦᱟᱸ ᱤᱭᱟᱹ ᱠᱟᱱᱟ, ᱢᱮᱥᱮᱡᱽ ᱠᱟᱱᱟ, ᱚᱱᱟᱧ ᱩᱫᱩᱜ ᱟᱯᱮ ᱠᱟᱱᱟ᱾ ᱛᱚ ᱟᱯᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ ᱡᱮ ᱵᱚᱞᱮ ᱮᱥ ᱴᱤ ᱦᱮᱨᱮᱞ ᱵᱚᱭᱦᱟ ᱫᱚ ᱟᱡ ᱱᱤᱡᱮ ᱛᱮ, ᱟᱡ ᱠᱷᱟᱹᱛᱤᱨ ᱛᱮ, ᱱᱤᱡᱮᱨ ᱮᱴᱤᱴᱤᱭᱩᱰ ᱠᱷᱟᱹᱛᱤᱨ ᱛᱮ ᱟᱭᱟᱜ ᱪᱮᱱᱮᱞ ᱮ ᱟᱫ ᱟᱠᱟᱫᱼᱟ ᱟᱨ ᱞᱚᱵᱚ ᱦᱟᱸᱥᱫᱟᱭ ᱫᱚᱥᱮ ᱠᱟᱱᱟ᱾ ᱛᱚᱵᱮ ᱟᱡ ᱱᱤᱡᱮ ᱠᱷᱟᱹᱛᱤᱨ ᱛᱮ ᱡᱟᱦᱟᱸ ᱵᱟᱹᱲᱤᱡ ᱦᱩᱭ ᱠᱟᱱᱟ, ᱟᱡ ᱫᱚ ᱵᱟᱭ ᱫᱚᱥᱚᱜ ᱠᱟᱱᱟ, ᱢᱮᱱᱠᱷᱟᱱ ᱟᱭᱟᱜ ᱫᱳᱥᱤ ᱡᱟᱭᱜᱟ ᱨᱮ ᱱᱟᱦᱟᱜ ᱞᱚᱵᱚ ᱦᱟᱸᱥᱫᱟᱭ ᱫᱳᱥᱤ ᱠᱟᱱᱟ᱾ ᱢᱮᱱᱠᱷᱟᱱ ᱱᱚᱣᱟ ᱫᱚ ᱜᱟᱞᱟᱛ ᱠᱟᱱᱟ ᱵᱷᱟᱭ᱾ ᱢᱤᱫ ᱦᱚᱲᱮᱢ ᱫᱳᱥᱤᱭᱟ ᱵᱮᱫᱳᱥᱤ ᱛᱮ, ᱚᱱᱟ ᱫᱚ ᱵᱷᱟᱞᱤ ᱫᱚ ᱵᱟᱝ ᱠᱟᱱᱟ᱾ ᱤᱧ ᱫᱚ ᱵᱟᱹᱧ ᱥᱟᱯᱳᱨᱴ ᱠᱟᱱᱟ ᱱᱚᱝᱠᱟᱱᱟᱜ ᱫᱚ, ᱴᱷᱤᱠ ᱜᱮᱭᱟ? ᱟᱵᱚ ᱥᱟᱪᱟᱭ ᱵᱟᱲᱟᱭ ᱡᱟᱹᱨᱩᱲ ᱟᱵᱚᱱᱟ ᱵᱚᱭᱦᱟ᱾ ᱚᱠᱟᱴᱟᱜ ᱥᱟᱪᱟᱭ ᱠᱟᱱᱟ, ᱥᱟᱪᱟᱭ ᱜᱮ ᱟᱯᱮ ᱠᱚ ᱥᱟᱢᱟᱝ ᱨᱤᱧ ᱥᱚᱫᱚᱨ ᱠᱮᱫᱟ᱾ ᱟᱯᱮ ᱛᱩᱞᱟᱹ ᱡᱚᱠᱷᱟᱭ ᱛᱟᱵᱚᱱ ᱯᱮ ᱚᱠᱟᱴᱟᱜ ᱥᱟᱹᱦᱤ ᱟᱨ ᱜᱟᱞᱟᱛ, ᱟᱨ ᱠᱚᱢᱮᱱᱴ ᱢᱟᱫᱽᱫᱷᱚᱢ ᱛᱮ ᱵᱟᱲᱟᱭ ᱦᱚᱪᱚᱧ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱛᱮᱦᱮᱧᱟᱜ ᱵᱷᱤᱰᱤᱭᱳᱧ ᱢᱩᱪᱟᱹᱫ ᱮᱫᱟ, ᱟᱨᱦᱚᱸ ᱧᱟᱯᱟᱢ ᱟᱵᱚᱱ ᱱᱮᱠᱥᱴ ᱫᱟᱨᱟᱭ ᱠᱟᱱ ᱵᱷᱤᱰᱤᱭᱳ ᱨᱮ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾